ᱡᱚᱦᱟᱨ ᱜᱮ ᱥᱟᱱᱟᱢ ᱠᱚ, ᱛᱮᱦᱮᱧᱟᱜ ᱱᱚᱣᱟ ᱵᱷᱤᱰᱤᱭᱳ ᱨᱮ ᱯᱮ ᱥᱟᱹᱜᱩᱱ ᱫᱟᱨᱟᱢ᱾ ᱛᱮᱦᱮᱧᱟᱜ ᱵᱷᱤᱰᱤᱭᱳ ᱨᱮᱫᱚ ᱢᱤᱫᱴᱟᱝ ᱫᱟᱸᱥᱟᱭ ᱥᱮᱨᱮᱧ ᱨᱮᱱᱟᱜ ᱵᱷᱮᱫ ᱵᱚᱱ ᱵᱷᱟᱜᱟᱣᱟ᱾ ᱛᱟᱦᱞᱮ ᱪᱚᱞᱚ ᱠᱚᱥᱪᱮᱱ ᱥᱮᱫ ᱵᱚᱱ ᱢᱟᱲᱟᱝ ᱚᱜᱼᱟ᱾ ᱠᱩᱠᱞᱤ, ᱢᱤᱫᱴᱟᱝ ᱫᱟᱸᱥᱟᱭ ᱥᱮᱨᱮᱧ ᱚᱞ ᱢᱮ, ᱚᱱᱟ ᱨᱮᱭᱟᱜ ᱵᱷᱮᱫ ᱵᱷᱟᱜᱟᱱᱛᱤ ᱢᱮ᱾ ᱛᱮᱞᱟ, ᱦᱟᱭ ᱨᱮ ᱦᱟᱭ ᱨᱮ ᱛᱟᱺᱜᱤᱧ ᱢᱮᱥᱮ ᱵᱷᱟᱭᱨᱚᱢ, ᱛᱟᱺᱜᱤᱧ ᱢᱮᱥᱮ ᱨᱮ ᱛᱚᱲᱮ ᱥᱩᱛᱟᱹᱢ ᱵᱷᱟᱭᱚᱨ ᱛᱚᱯᱟᱜ ᱮᱱ ᱨᱮ, ᱵᱷᱩᱣᱟᱹᱝ ᱰᱟᱹᱱᱴᱤ ᱵᱷᱟᱭᱨᱚᱢ ᱨᱟᱹᱯᱩᱫ ᱮᱱᱟ ᱨᱮ, ᱛᱚᱲᱮ ᱥᱩᱛᱟᱹᱢ ᱵᱟᱲᱮᱢ ᱛᱚᱸᱜᱮ ᱞᱤᱛᱤᱧ ᱠᱷᱟᱱ, ᱵᱷᱩᱣᱟᱹᱝ ᱰᱟᱹᱱᱴᱤ ᱵᱷᱟᱭᱨᱚᱢ ᱠᱷᱚᱡᱟ ᱞᱤᱛᱤᱧ ᱠᱷᱟᱱ, ᱫᱤᱥᱚᱢ ᱫᱤᱥᱚᱢ ᱵᱷᱟᱭᱚᱨᱤᱧ ᱟᱥᱮᱱ ᱟᱹᱪᱩᱨ ᱠᱮᱢ᱾ ᱱᱚᱣᱟ ᱫᱟᱸᱥᱟᱭ ᱥᱮᱨᱮᱧ ᱨᱮ ᱪᱮᱞᱟ ᱟᱭᱟᱜ ᱥᱟᱯᱟᱵ ᱵᱷᱩᱣᱟᱹᱝ ᱤᱫᱤ ᱠᱟᱛᱮ ᱟᱱᱟᱴ ᱨᱮ ᱧᱩᱨᱩᱜ ᱠᱟᱱᱟᱭ᱾ ᱚᱱᱟᱛᱮ ᱜᱩᱨᱩ ᱴᱷᱮᱱ ᱥᱮ ᱱᱚᱰᱮ ᱫᱚ ᱥᱤᱥᱤᱨᱡᱟᱹᱣᱤᱡ ᱴᱷᱮᱱ ᱵᱷᱩᱣᱟᱹᱝ ᱨᱮᱭᱟᱜ ᱛᱚᱯᱟᱜ ᱟᱠᱟᱱ ᱛᱚᱲᱮ ᱥᱩᱛᱟᱹᱢ ᱛᱩᱜᱮᱭᱚᱜ ᱞᱟᱹᱜᱤᱫ ᱛᱮ ᱟᱨᱡᱚᱜ ᱠᱟᱱᱟ᱾ ᱪᱮᱞᱟ ᱦᱟᱜ ᱵᱷᱩᱣᱟᱹᱝ ᱫᱚ ᱮᱠᱷᱮᱱ ᱛᱚᱲᱮ ᱥᱩᱛᱟᱹᱢ ᱥᱩᱢᱩᱝ ᱫᱚ ᱵᱟᱝ ᱛᱚᱯᱟᱜ ᱟᱠᱟᱱᱟ᱾ ᱰᱟᱹᱱᱴᱤ ᱵᱷᱩᱣᱟᱹᱝ ᱦᱚᱸ ᱨᱟᱹᱯᱩᱫᱚᱜ ᱠᱟᱱ ᱠᱷᱟᱹᱛᱤᱨ ᱪᱮᱞᱟ ᱫᱚ ᱥᱟᱯᱟᱵ ᱟᱛᱮ ᱫᱤᱥᱚᱢ ᱵᱟᱭ ᱥᱟᱠᱷᱟᱲ ᱫᱟᱲᱮᱭᱟᱜ ᱠᱟᱱᱟ᱾ ᱥᱤᱥᱤᱨᱡᱟᱹᱣᱤᱡ ᱴᱷᱮᱱ ᱚᱱᱟᱛᱮ ᱜᱷᱟᱹᱲᱤ ᱜᱷᱟᱹᱲᱤ ᱟᱨᱡᱚ ᱠᱟᱛᱮ ᱢᱚᱱ ᱠᱟᱫᱟᱭ ᱟᱭᱟᱜ ᱨᱟᱹᱯᱩᱫ ᱠᱷᱚᱱ ᱵᱷᱩᱣᱟᱹᱝ ᱛᱟᱭ ᱫᱚ ᱟᱡ ᱨᱮ ᱜᱩᱨ ᱢᱮᱱᱟᱜ ᱢᱟ ᱵᱷᱩᱣᱟᱹᱝ ᱜᱩᱨᱩ ᱜᱮ ᱵᱮᱱᱟᱣ ᱥᱚᱡᱷᱮ ᱠᱟᱜ ᱞᱮ ᱢᱟ ᱵᱟᱲᱮ᱾ ᱛᱚᱯᱟᱜ ᱟᱠᱟᱱ ᱛᱚᱲᱮ ᱥᱩᱛᱟᱹᱢ ᱛᱚᱸᱜᱮ ᱠᱟᱛᱮ ᱟᱨ ᱨᱟᱹᱯᱩᱫ ᱟᱠᱟᱱ ᱵᱷᱩᱣᱟᱹᱝ ᱰᱟᱹᱱᱴᱤ ᱠᱷᱚᱡᱟ ᱨᱩᱣᱟᱹᱲ ᱠᱟᱛᱟᱭ ᱠᱷᱟᱱ ᱪᱮᱞᱟ ᱫᱚ ᱫᱤᱥᱚᱢ ᱫᱤᱥᱚᱢ ᱵᱷᱩᱣᱟᱹᱝ ᱜᱩᱨᱩ ᱫᱟᱸᱥᱟᱭ ᱜᱩᱨᱩ ᱠᱚ ᱟᱥᱮᱱ ᱠᱚᱣᱟᱭ ᱟᱨ ᱟᱡ ᱥᱟᱶᱛᱮ ᱜᱩᱨᱩ ᱠᱚᱦᱚᱸᱭ ᱥᱮᱨ ᱠᱚ ᱦᱚᱭᱮ ᱠᱚᱣᱟᱭ ᱢᱮᱱᱛᱮ ᱪᱮᱞᱟᱭ ᱨᱚᱲ ᱟᱠᱟᱫᱟᱭ᱾ ᱦᱟᱭ ᱨᱮ ᱦᱟᱭ ᱨᱮ, ᱛᱚᱠᱟ ᱨᱮᱫᱚ ᱵᱷᱩᱣᱟᱹᱝ ᱮ ᱡᱟᱱᱟᱢ ᱞᱮᱱᱟ, ᱛᱚᱠᱟ ᱨᱮᱫᱚ ᱵᱷᱩᱣᱟᱹᱝ ᱵᱩᱥᱟᱹᱲ ᱞᱮᱱᱟ ᱨᱮ᱾ ᱦᱟᱭ ᱨᱮ ᱦᱟᱭ ᱨᱮ, ᱢᱟᱸᱫᱮ ᱨᱮ ᱜᱩᱨᱩ ᱦᱚᱸᱭ ᱡᱟᱱᱟᱢ ᱞᱮᱱᱟ, ᱥᱟᱛᱮ ᱥᱟᱲᱮᱢ ᱨᱮᱜᱮ ᱪᱮᱞᱟ ᱦᱚᱸᱭ ᱵᱩᱥᱟᱹᱲ ᱞᱮᱱᱟ ᱨᱮ᱾ ᱦᱟᱭ ᱨᱮ ᱦᱟᱭ ᱨᱮ, ᱪᱮᱛᱮ ᱱᱟᱹᱜᱽᱫᱤ ᱵᱷᱩᱣᱟᱹᱝ ᱮ ᱵᱩᱥᱟᱹᱲ ᱞᱮᱱᱟ ᱨᱮ᱾ ᱦᱟᱭ ᱨᱮ ᱦᱟᱭ ᱨᱮ, ᱫᱮᱥ ᱞᱟᱹᱜᱤᱫ ᱵᱷᱩᱣᱟᱹᱝ ᱮᱢ ᱡᱟᱱᱟᱢ ᱞᱮᱱ, ᱫᱤᱥᱚᱢ ᱞᱟᱹᱜᱤᱫ ᱵᱷᱩᱣᱟᱹᱝ ᱮᱢ ᱵᱩᱥᱟᱹᱲ ᱞᱮᱱᱟ ᱨᱮ᱾ ᱱᱚᱣᱟ ᱫᱟᱸᱥᱟᱭ ᱥᱮᱨᱮᱧ ᱜᱟᱵᱮ ᱛᱮᱜᱮ ᱜᱟᱞᱚᱪ ᱞᱮᱠᱷᱟᱱ ᱧᱮᱞᱚᱜᱼᱟ, ᱫᱟᱸᱥᱟᱭ ᱮᱱᱮᱡ ᱨᱮᱭᱟᱜ ᱟᱨ ᱫᱤᱥᱚᱢ ᱥᱟᱸᱜᱟᱲ ᱨᱮᱭᱟᱜ ᱜᱩᱨᱩ ᱪᱮᱞᱟ ᱦᱟᱜ ᱢᱩᱲ ᱫᱚ ᱥᱟᱯᱟᱵ ᱫᱚ ᱵᱷᱩᱣᱟᱹᱝ᱾ ᱚᱱᱟᱛᱮ ᱪᱮᱞᱟ ᱫᱚ ᱟᱭᱟᱜ ᱥᱟᱫᱷᱮᱨ ᱥᱟᱯᱟᱵ ᱵᱷᱩᱣᱟᱹᱝ ᱟᱜ ᱥᱤᱨᱡᱚᱱ ᱟᱨ ᱠᱟᱹᱢᱤ ᱵᱷᱩᱣᱟᱹᱝ ᱜᱩᱨᱩ ᱴᱷᱮᱱ ᱠᱷᱚᱱᱮ ᱱᱚᱣᱟ ᱥᱮᱨᱮᱧ ᱛᱟᱞᱟᱛᱮ ᱵᱟᱰᱟᱭ ᱡᱚᱝ ᱠᱟᱱᱟ᱾ ᱵᱷᱩᱣᱟᱹᱝ ᱫᱚ ᱱᱚᱣᱟ ᱯᱩᱨᱤ ᱚᱠᱟ ᱠᱷᱚᱱ ᱜᱮ ᱵᱟᱝ ᱥᱤᱨᱡᱚᱱ ᱟᱨ ᱪᱮᱛᱮ ᱞᱟᱹᱜᱤᱫ ᱜᱮ ᱵᱟᱝ ᱥᱤᱨᱡᱚᱱ ᱟᱠᱟᱱᱟ᱾ ᱚᱱᱟ ᱨᱮᱭᱟᱜ ᱛᱮᱞᱟ ᱨᱮ ᱵᱷᱩᱣᱟᱹᱝ ᱫᱚ ᱢᱮᱱ ᱠᱮᱫᱟᱭ, ᱩᱱᱤ ᱫᱚ ᱢᱟᱫᱮ ᱨᱮ ᱡᱟᱱᱟᱢ ᱟᱠᱟᱱᱟᱭ ᱟᱨ ᱥᱟᱛᱮ ᱥᱟᱹᱲᱤᱢ ᱨᱮ ᱵᱩᱥᱟᱹᱲ ᱠᱟᱱᱟᱭ᱾ ᱩᱱᱤ ᱢᱚᱧᱪᱚᱯᱩᱨᱤ ᱨᱮ ᱵᱩᱥᱟᱹᱲ ᱠᱟᱛᱮ ᱫᱤᱥᱚᱢ ᱫᱤᱥᱚᱢ ᱜᱩᱨᱩ ᱪᱮᱞᱟ ᱥᱟᱶᱛᱮ ᱥᱟᱜᱟᱲᱟᱜ ᱩᱱᱤ ᱫᱚ ᱱᱚᱣᱟ ᱢᱚᱧᱪᱚᱯᱩᱨᱤ ᱨᱮ ᱢᱟᱹᱱᱢᱤ ᱴᱷᱮᱱ ᱥᱟᱶᱟᱭ ᱟᱹᱜᱩ ᱠᱟᱛᱮ ᱥᱚᱨᱮᱥ ᱠᱟᱹᱢᱤ ᱢᱟᱹᱱᱢᱤ ᱚᱱᱛᱚᱨ ᱨᱮ ᱦᱟᱭ ᱦᱟᱭ ᱟᱲᱟᱝ ᱫᱚ ᱦᱟᱯᱚᱱᱮ ᱦᱟᱹᱯᱤᱫ ᱢᱟᱭ ᱵᱟᱲᱮ, ᱱᱚᱣᱟ ᱫᱩᱞᱟᱹᱲ ᱥᱟᱸᱫᱮᱥ ᱟᱛᱮ ᱜᱮ ᱫᱤᱥᱚᱢᱮ ᱥᱟᱜᱟᱲᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱮᱠᱥᱴ ᱨᱮ ᱟᱨᱦᱚᱸ ᱢᱤᱫᱴᱟᱝ ᱱᱟᱣᱟ ᱵᱷᱤᱰᱤᱭᱳ ᱛᱤᱧ ᱥᱮᱴᱮᱨᱚᱜᱼᱟ᱾ ᱛᱮᱦᱮᱧ ᱫᱚ ᱱᱚᱰᱮ ᱜᱤᱧ ᱢᱩᱪᱟᱹᱫᱮᱜᱼᱟ᱾ ᱥᱟᱹᱜᱩᱱ ᱡᱚᱦᱟᱨ᱾